ᱞᱟᱭᱤᱠ, ᱥᱮᱭᱟᱨ, ᱠᱚᱢᱮᱱᱴᱥ ᱟᱨ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧ ᱛᱟᱵᱚᱱᱟ᱾ ᱱᱩᱠᱩ ᱛᱚᱨᱟ ᱯᱩᱞᱤᱥ ᱠᱚ᱾ ᱟᱨ ᱛᱚᱵᱮ ᱱᱚᱰᱮ ᱱᱟᱦᱟᱜ ᱦᱚᱲ ᱠᱩᱞᱟᱹᱭ ᱵᱤᱨᱟ ᱨᱮᱱ ᱟᱵᱚ ᱯᱷᱩᱨᱞᱟᱹ ᱵᱟᱹᱵᱩ ᱛᱟᱹᱠᱤᱱ ᱢᱮᱱᱟᱜ ᱠᱤᱱᱟ, ᱱᱩᱠᱤᱱ ᱵᱟᱨ ᱯᱚᱫ ᱵᱚᱱ ᱠᱩᱞᱤ ᱞᱮᱠᱤᱱ ᱜᱮ᱾ ᱯᱷᱩᱨᱞᱟᱹ ᱵᱟᱹᱵᱩ, ᱡᱚᱦᱟᱨ ᱜᱮ᱾ ᱡᱚᱦᱟᱨ ᱡᱚᱦᱟᱨ᱾ ᱟᱨ ᱛᱚᱵᱮ ᱱᱟᱦᱟᱜ ᱢᱟ ᱟᱹᱵᱤᱱᱟᱜ ᱛᱮᱦᱮᱧ ᱱᱚᱣᱟ ᱨᱟᱞᱤ ᱨᱮ, ᱛᱮᱦᱮᱧ ᱱᱚᱣᱟ ᱨᱟᱭᱨᱚᱝᱯᱩᱨ ᱵᱟᱡᱟᱨ ᱨᱮᱱᱟᱜ ᱨᱟᱞᱤ ᱢᱮᱱ ᱞᱮᱠᱷᱟᱱ ᱫᱚ ᱱᱟᱦᱟᱜ ᱥᱩᱱᱟᱹᱨᱟᱢ ᱥᱚᱨᱮᱱ, ᱚᱠᱟ ᱥᱮᱫᱟᱭ ᱵᱷᱚᱸᱡᱽ ᱤᱯᱤᱞ ᱥᱩᱱᱟᱹᱨᱟᱢ ᱥᱚᱨᱮᱱ ᱛᱤᱠᱤᱱ ᱯᱩᱭᱞᱩ ᱨᱟᱞᱤ ᱠᱤᱱ ᱫᱚᱦᱚ ᱞᱮᱫᱼᱟ, ᱨᱟᱞᱤ ᱢᱤᱪᱷᱤᱞ ᱠᱤᱱ ᱫᱚᱦᱚ ᱞᱮᱫᱼᱟ ᱟᱵᱚ ᱨᱟᱭᱨᱚᱝᱯᱩᱨ ᱵᱟᱡᱟᱨ ᱨᱮ᱾ ᱛᱮᱦᱮᱧ ᱫᱚᱥᱟᱨ ᱯᱟᱹᱞᱩᱨᱟᱢ ᱜᱚᱢᱠᱮ ᱛᱤᱠᱤᱱᱟᱜ ᱟᱦ୍ᱣᱟᱱ ᱛᱮ ᱟᱨ ᱵᱟᱝ ᱫᱮᱞᱟ ᱛᱮ ᱛᱮᱦᱮᱧ ᱱᱚᱣᱟ ᱨᱟᱭᱨᱚᱝᱯᱩᱨ ᱵᱟᱡᱟᱨ ᱨᱮ ᱨᱟᱞᱤ ᱵᱚᱱ ᱠᱚᱨᱟᱣ ᱞᱟᱹᱜᱤᱫ ᱟᱹᱫᱤᱵᱟᱹᱥᱤ ᱥᱟᱱᱛᱟᱲ ᱤᱫᱤ ᱠᱟᱛᱮ᱾ ᱟᱫᱚ ᱛᱮᱦᱮᱧ ᱟᱹᱵᱤᱱ ᱞᱤᱧ ᱠᱩᱞᱤ ᱵᱤᱱᱟ, ᱛᱮᱦᱮᱧ ᱟᱵᱚᱨᱤᱱ ᱟᱹᱫᱤᱵᱟᱹᱥᱤ ᱦᱚᱲ ᱛᱤᱱᱟᱹᱝ ᱠᱚ ᱡᱟᱣᱨᱟᱜ ᱞᱮᱠᱟ ᱟᱹᱵᱤᱱ ᱱᱟᱦᱟᱜ ᱯᱟᱹᱛᱭᱟᱹᱣ ᱢᱮᱱᱟᱜ ᱛᱟᱹᱵᱤᱱᱟ? ᱟᱹᱞᱤᱧᱟᱜ ᱯᱟᱹᱛᱭᱟᱹᱣ ᱢᱮᱱᱟᱜᱼᱟ ᱱᱚᱣᱟ, ᱛᱮᱦᱮᱧ ᱱᱚᱣᱟ ᱯᱮᱥᱟ ᱜᱨᱟᱢᱚ ᱥᱚᱵᱷᱟ ᱤᱫᱤ ᱠᱟᱛᱮ ᱵᱟᱝ ᱨᱟᱡᱽᱡᱚ ᱯᱮᱥᱟ ᱜᱨᱟᱢᱚ ᱠᱳᱚᱨᱰᱤᱱᱮᱥᱚᱱ ᱠᱚᱢᱤᱴᱤ ᱯᱟᱦᱴᱟ ᱥᱮᱫ ᱠᱷᱚᱱ ᱡᱟᱦᱟᱸ ᱨᱟᱞᱤ ᱫᱚᱦᱚ ᱟᱠᱟᱱᱟ, ᱚᱱᱟᱨᱮ ᱟᱹᱞᱤᱧᱟᱜ ᱥᱟᱹᱨᱤ ᱥᱟᱹᱠᱭᱟᱹᱛ ᱦᱮᱱᱟᱜᱼᱟ, ᱢᱟᱱᱮ 2000 ᱜᱟᱱ ᱦᱚᱲ ᱠᱚ ᱡᱟᱣᱨᱟᱜ ᱞᱮᱠᱟᱞᱤᱧ ᱵᱩᱡᱷᱟᱹᱣᱮᱫᱼᱟ᱾ ᱟᱹᱵᱤᱱᱟᱜ ᱩᱯᱨᱩᱢ ᱢᱟᱲᱟᱝ ᱞᱟᱹᱭ ᱞᱮᱵᱤᱱ᱾ ᱡᱚᱦᱟᱨ, ᱟᱹᱞᱤᱧ ᱥᱩᱱᱫᱚᱨ ᱢᱳᱦᱚᱱ ᱦᱮᱢᱵᱨᱚᱢ, ᱵᱚᱲ ᱠᱩᱞᱟᱹᱭᱵᱤᱨᱟ ᱯᱮᱥᱟ ᱜᱨᱟᱢ ᱨᱤᱱᱤᱡ ᱥᱚᱢᱯᱟᱫᱚᱠ᱾ ᱛᱚᱵᱮ ᱟᱹᱞᱤᱧ ᱱᱟᱦᱟᱜ ᱞᱤᱧ ᱠᱩᱞᱤ ᱵᱤᱱᱟ, ᱛᱮᱦᱮᱧ ᱟᱹᱵᱤᱱᱟᱜ ᱱᱚᱣᱟ ᱡᱮ ᱢᱤᱪᱷᱤᱞ ᱱᱟᱦᱟᱜ ᱫᱚᱦᱚ ᱟᱠᱟᱱ ᱨᱟᱭᱨᱚᱝᱯᱩᱨ ᱨᱮ, ᱟᱫᱚ ᱱᱚᱣᱟ ᱵᱟᱵᱚᱫ ᱛᱮ ᱪᱮᱫ ᱢᱮᱱ ᱥᱟᱱᱟᱭᱮᱫ ᱵᱤᱱᱟ? ᱟᱹᱰᱤ ᱨᱟᱹᱥᱠᱟᱹ ᱥᱟᱨᱦᱟᱣ ᱨᱮᱱᱟᱜ ᱠᱟᱛᱷᱟ ᱠᱟᱱᱟ᱾ ᱛᱮᱦᱮᱧ ᱯᱟᱺᱰᱩ ᱫᱟᱫᱟ ᱤᱫᱤ ᱠᱟᱛᱮ ᱡᱟᱦᱟᱸ ᱨᱟᱭᱨᱚᱝᱯᱩᱨ ᱥᱟᱵ ᱰᱤᱵᱷᱤᱡᱚᱱ ᱨᱮ ᱛᱮᱦᱮᱧ ᱯᱮᱥᱟ ᱜᱨᱟᱢ ᱥᱚᱵᱷᱟ ᱨᱮᱭᱟᱜ ᱢᱤᱫᱴᱟᱝ ᱨᱟᱞᱤ ᱡᱟᱦᱟᱸ ᱫᱚᱦᱚ ᱟᱠᱟᱱᱟ, ᱱᱚᱣᱟ ᱨᱟᱞᱤ ᱨᱮ ᱟᱵᱚᱣᱟᱜ ᱦᱚᱠ ᱟᱹᱭᱫᱟᱹᱨᱤ ᱡᱟᱦᱟᱸ ᱛᱤᱱᱟᱹᱜ ᱢᱮᱱᱟᱜᱼᱟ, ᱱᱚᱣᱟ ᱡᱚᱛᱚᱣᱟᱜ ᱢᱤᱫᱴᱟᱝ ᱥᱟᱯᱷᱞᱮᱴ ᱠᱚ ᱟᱯᱚᱛᱛᱤᱭᱟᱭᱟ᱾ ᱟᱨ ᱱᱚᱣᱟ ᱟᱯᱚᱛᱛᱤ ᱟᱵᱚ ᱟᱥᱟᱭᱟᱵᱚ ᱟᱹᱰᱤ ᱥᱩᱨ ᱫᱤᱱ ᱨᱮ ᱱᱚᱣᱟ ᱵᱚ ᱡᱚ ᱵᱤᱞᱤ ᱦᱚᱪᱚᱭᱟ᱾ ᱚᱱᱟ ᱡᱳᱨ ᱡᱮᱢᱚᱱ ᱛᱮᱦᱮᱧ ᱨᱟᱭᱨᱚᱝᱯᱩᱨ, ᱜᱟᱯᱟ ᱦᱩᱭ ᱫᱟᱲᱮᱭᱟᱜᱼᱟ ᱵᱟᱹᱨᱯᱟᱫᱟ, ᱡᱟᱦᱟᱸ ᱡᱟᱦᱟᱸ ᱡᱟᱭᱜᱟ ᱨᱮ ᱯᱟᱲᱟᱜᱼᱟ ᱞᱟᱹᱠᱛᱤ, ᱚᱱᱟ ᱡᱟᱭᱜᱟ ᱨᱮ ᱟᱵᱚᱨᱮᱱ ᱦᱚᱲ ᱠᱚ ᱢᱟᱱᱮ ᱵᱚ ᱥᱟᱯᱟᱵ ᱢᱤᱫᱚᱜᱼᱟ ᱟᱨ ᱵᱚ ᱟᱵᱚᱣᱟᱜ ᱠᱟᱹᱢᱤ ᱦᱚᱨᱟ ᱵᱚ ᱞᱟᱦᱟᱭᱟ᱾ ᱛᱮᱦᱮᱧ ᱱᱚᱜᱼᱚᱭ ᱟᱵᱚᱨᱮᱱ ᱟᱹᱫᱤᱵᱟᱹᱥᱤ ᱦᱚᱲ ᱛᱮᱦᱮᱧ ᱟᱹᱰᱤ ᱦᱟᱦᱟᱲᱟ ᱞᱮᱠᱟ ᱥᱟᱯᱲᱟᱣ ᱠᱟᱛᱮ ᱠᱚ ᱦᱮᱡ ᱟᱠᱟᱱᱟ᱾ ᱛᱮᱦᱮᱧ ᱱᱚᱣᱟ ᱯᱚᱛᱟᱠᱟ ᱠᱚ ᱛᱟᱠᱚ ᱟᱠᱟᱣ ᱟᱠᱟᱱᱟ᱾ ᱟᱨ ᱱᱚᱣᱟ ᱯᱟᱣᱟᱨ ᱴᱤᱞᱟᱨ ᱜᱟᱹᱰᱤ ᱨᱮ ᱟᱵᱚ ᱟᱹᱫᱤᱵᱟᱹᱥᱤᱭᱟᱜ ᱰᱟᱝᱨᱟ ᱜᱟᱹᱰᱤ ᱠᱚ ᱠᱷᱚᱸᱡᱟᱣ ᱟᱠᱟᱫ ᱛᱮᱠᱚ ᱦᱮᱡ ᱟᱠᱟᱱᱟ ᱛᱮᱦᱮᱧ᱾ ᱟᱹᱰᱤ ᱟᱹᱰᱤ ᱥᱟᱨᱦᱟᱣ᱾ ᱟᱫᱚ ᱟᱹᱰᱤ ᱟᱯᱮ ᱠᱚ ᱟᱹᱰᱤ ᱟᱹᱰᱤ ᱥᱟᱨᱦᱟᱣ᱾ ᱟᱫᱚ ᱱᱟ ᱛᱮᱦᱮᱧ ᱱᱩᱱᱟᱹᱝ ᱨᱟᱹᱥᱠᱟᱹ ᱢᱤᱪᱷᱤᱞ ᱠᱚ ᱦᱮᱡ ᱟᱠᱟᱱᱟ ᱛᱮᱦᱮᱧ ᱚᱠᱟ ᱠᱤ ᱢᱟᱱᱮ ᱢᱚᱭᱩᱨᱵᱷᱚᱸᱡᱽ ᱨᱟᱭᱨᱚᱝᱯᱩᱨ ᱨᱮᱱᱟᱜ ᱛᱮᱦᱮᱧ ᱚᱠᱟ ᱢᱤᱪᱷᱤᱞ ᱨᱮ ᱛᱮᱦᱮᱧ ᱟᱹᱰᱤ ᱦᱟᱦᱟᱲᱟ ᱞᱮᱠᱟ ᱥᱟᱯᱲᱟᱣ ᱠᱟᱛᱮ ᱠᱚ ᱦᱮᱡ ᱟᱠᱟᱱᱟ᱾ ᱟᱫᱚ ᱱᱚᱣᱟ ᱵᱟᱵᱚᱫ ᱛᱮ ᱪᱮᱫ ᱯᱮ ᱢᱮᱱ ᱛᱟᱵᱚᱱᱟ ᱜᱚᱢᱠᱮ? ᱪᱮᱫ ᱠᱷᱟᱹᱛᱤᱨ ᱛᱮᱦᱮᱧ ᱱᱚᱣᱟ ᱦᱤᱡᱩᱜ ᱫᱚ ᱟᱞᱮ ᱨᱟᱭᱨᱚᱝᱯᱩᱨ? ᱱᱚᱣᱟ ᱛᱮᱦᱮᱧ ᱫᱚ ᱱᱚᱰᱮ ᱞᱮ ᱦᱮᱡ ᱟᱠᱟᱱᱟ, ᱨᱟᱹᱞᱤ ᱞᱟᱹᱜᱤᱫ ᱛᱮ᱾ ᱟᱵᱚ ᱱᱚᱣᱟ ᱢᱚᱭᱩᱨᱵᱷᱚᱸᱡᱽ ᱥᱴᱮᱴ ᱵᱟᱠᱷᱨᱟ ᱫᱟᱹᱵᱤ ᱯᱚᱛᱨᱚ ᱮᱢ ᱵᱟᱠᱷᱨᱟ ᱛᱮ᱾ ᱦᱳᱭ, ᱚᱱᱟ ᱞᱟᱹᱜᱤᱫ ᱛᱮ ᱟᱞᱮ ᱦᱟᱱᱟ ᱡᱚᱡᱚᱜᱚᱰᱟ ᱟᱹᱛᱩ ᱠᱷᱚᱱ ᱛᱮᱦᱮᱧ ᱱᱚᱣᱟ ᱥᱟᱜᱟᱲ ᱜᱟᱹᱰᱤ ᱛᱮ ᱞᱮ ᱦᱮᱡ ᱟᱠᱟᱱᱟ ᱱᱚᱰᱮ ᱨᱟᱭᱨᱚᱝᱯᱩᱨ, ᱱᱚᱣᱟ ᱵᱞᱚᱠ ᱯᱚᱲᱤᱭᱟ ᱛᱮ᱾ संविधान ର 13(3) को पालन करो। पालन करो, पालन करो। संविधान ର 13(3) को पालन करो। पालन करो, पालन करो। संविधान ର 13(3) को पालन करो। पालन करो, पालन करो। पेसा आइन पालन करो। पेसा आइन पालन करो। पालन करो, पालन करो। ମୟୂରଭଞ୍ଜ ଅଖଣ୍ଡତାକୁ ଭାଗ କରିବା ବନ୍ଦ କର। ବନ୍ଦ କର, ବନ୍ଦ କର। ଅଖଣ୍ଡ ମୟୂରଭଞ୍ଜକୁ ଭାଗ କରିବା ବନ୍ଦ କର। ବନ୍ଦ କର, ବନ୍ଦ କର। ଅଖଣ୍ଡ ମୟୂରଭଞ୍ଜକୁ ଭାଗ କରିବା ବନ୍ଦ କର। ବନ୍ଦ କର, ବନ୍ଦ କର। ମୟୂରଭଞ୍ଜ ରାଜ୍ୟ ଆମର ଦାବି। ଆମର। ରାଜଗୋଲ ପାଣ୍ଡବ ହେମ୍ବ୍ରମ ଜିନ୍ଦାବାଦ। ଜିନ୍ଦାବାଦ, ଜିନ୍ଦାବାଦ। ରାଜଗୋଲ ପାଣ୍ଡବ ହେମ୍ବ୍ରମ ଜିନ୍ଦାବାଦ। ଜିନ୍ଦାବାଦ, ଜିନ୍ଦାବାଦ। ରାଜଗୋଲ ପାଣ୍ଡବ ହେମ୍ବ୍ରମ ଜିନ୍ଦାବାଦ। ଜିନ୍ଦାବାଦ, ଜିନ୍ଦାବାଦ। ମୟୂରଭଞ୍ଜ ଜିଲ୍ଲାକୁ ଭାଗ କରିବା ବନ୍ଦ କର। ବନ୍ଦ କର, ବନ୍ଦ କର। ମୟୂରଭଞ୍ଜ ଜିଲ୍ଲାକୁ ଭାଗ କରିବା ବନ୍ଦ କର। ବନ୍ଦ କର, ବନ୍ଦ କର। ମୟୂରଭଞ୍ଜ ଜିଲ୍ଲାର ଅଖଣ୍ଡତା ଆମର ଦାବି। ଆମର ଦାବି, ଆମର ଦାବି। ମୟୂରଭଞ୍ଜ ଜିଲ୍ଲାର ଅଖଣ୍ଡତା ଆମର ଦାବି। ଆମର ଦାବି, ଆମର ଦାବି। ଓଡ଼ିଶା ରାଜ୍ୟର ମିଶ୍ରଣ ବେଳେ ମୟୂରଭଞ୍ଜବାସୀଙ୍କୁ ଦିଆଯାଇଥିବା ପ୍ରତିଶ୍ରୁତି ପାଳନ କର। ପାଳନ କର, ପାଳନ କର। ମୟୂରଭଞ୍ଜକୁ ବିଭାଜନ ବନ୍ଦ କର। ବନ୍ଦ କର, ବନ୍ଦ କର। ଅଖଣ୍ଡ ମୟୂରଭଞ୍ଜକୁ ବିଭାଜନ ବନ୍ଦ କର। ବନ୍ଦ କର, ବନ୍ଦ କର। ପେସା ଆଇନ ପାଳନ କର। ପାଳନ କର, ପାଳନ କର। ପେସା ଆଇନ ପାଳନ କର। ପାଳନ କର, ପାଳନ କର। ପେସା ଆଇନ ପାଳନ କର। ପାଳନ କର, ପାଳନ କର। ସମ୍ବିଧାନର ପଞ୍ଚମ ଅନୁସୂଚୀ ପାଳନ କର। ପାଳନ କର, ପାଳନ କର। ସମ୍ବିଧାନର ପଞ୍ଚମ ଅନୁସୂଚୀ ପାଳନ କର। ପାଳନ କର, ପାଳନ କର। ସମ୍ବିଧାନର ପଞ୍ଚମ ଅନୁସୂଚୀ ପାଳନ କର। ପାଳନ କର, ପାଳନ କର। ଆଦିବାସୀ ଜମି ଲୁଟିବା ବନ୍ଦ କର। ବନ୍ଦ କର, ବନ୍ଦ କର। ଆଦିବାସୀ ଜମି ଲୁଟିବା ବନ୍ଦ କର। ବନ୍ଦ କର, ବନ୍ଦ କର। ଆଦିବାସୀ ଜମି ଲୁଟିବା ବନ୍ଦ କର। ବନ୍ଦ କର, ବନ୍ଦ କର। ᱤᱧᱟᱹᱜ ᱢᱮᱱ ᱫᱚ ᱦᱩᱭᱩᱜ ᱠᱟᱱᱟ, ᱱᱚᱣᱟ ᱡᱩᱢᱤᱫ ᱱᱚᱝᱠᱟ ᱜᱮ ᱛᱟᱦᱮᱱ ᱢᱟ᱾ ᱟᱞᱮ ᱦᱚᱸ ᱱᱚᱝᱠᱟ ᱟᱞᱮ ᱦᱮᱡ ᱜᱚᱲᱚ ᱨᱮᱱᱟᱜ ᱞᱮ ᱛᱟᱦᱮᱱ ᱠᱟᱱ ᱜᱮᱭᱟ᱾ ᱛᱤᱱ ᱵᱷᱳᱨ ᱟᱯᱮᱭᱟᱜ ᱢᱟᱱᱮ ᱚᱯᱷᱤᱥᱤᱭᱟᱞ ᱞᱮᱵᱮᱞ ᱨᱮ ᱡᱟᱦᱟᱸ ᱛᱤᱱᱟᱹᱜ ᱠᱟᱹᱢᱤ ᱠᱚ ᱵᱟᱯᱮ ᱪᱮᱫ ᱟᱠᱟᱫᱼᱟ, ᱟᱨ ᱵᱟᱝᱠᱷᱟᱱ ᱟᱹᱭᱤᱱ ᱠᱟᱹᱱᱩᱱ ᱠᱚ ᱛᱤᱱᱟᱹᱜ ᱜᱟᱱ ᱵᱟᱯᱮ ᱪᱮᱫ ᱟᱠᱟᱫ ᱟᱵᱚ ᱡᱤᱞᱟᱹ ᱠᱚᱨᱮ, ᱚᱱᱟ ᱵᱟᱵᱚᱫ ᱛᱮ ᱩᱱ ᱵᱷᱳᱨ ᱫᱚ ᱱᱟᱜ ᱞᱮ ᱦᱤᱡᱩᱜ ᱠᱟᱱ ᱜᱮᱭᱟ᱾ ᱟᱨᱚ ᱱᱚᱝᱠᱟ ᱜᱮ ᱜᱨᱟᱢ ᱥᱚᱵᱷᱟ ᱠᱚ ᱦᱩᱭᱩᱜ ᱢᱟ, ᱟᱨ ᱜᱨᱟᱢ ᱥᱚᱵᱷᱟ ᱠᱚ ᱰᱷᱮᱨ ᱞᱮᱱᱠᱷᱟᱱ ᱟᱨᱦᱚᱸ ᱱᱟᱯᱟᱭᱚᱜᱼᱟ, ᱟᱨᱦᱚᱸ ᱦᱚᱲ ᱵᱚᱱ ᱡᱩᱢᱤᱫᱚᱜᱼᱟ, ᱵᱟᱝᱟ ᱥᱟᱸᱜᱮ ᱟᱵᱚᱱ, ᱛᱤᱱᱟᱹᱜ ᱦᱚᱲ ᱵᱚᱱ ᱥᱟᱸᱜᱮ ᱫᱟᱲᱮᱭᱟᱠᱚᱣᱟ, ᱩᱱᱟᱹᱜ ᱜᱮ ᱟᱵᱚᱣᱟᱜ ᱵᱷᱟᱹᱞᱟᱹᱭ ᱦᱩᱭᱩᱜᱼᱟ᱾ ᱛᱚ ᱚᱱᱟ ᱤᱫᱤ ᱠᱟᱛᱮ ᱡᱟᱹᱥᱛᱤ ᱢᱟ ᱟᱨ ᱪᱮᱫ ᱦᱚᱸ ᱵᱟᱹᱧ ᱢᱮᱱᱟ, ᱡᱟᱭᱦᱳᱠ ᱱᱚᱝᱠᱟ ᱠᱟᱹᱢᱤ ᱟᱠᱟᱫ ᱢᱮᱱᱟᱜ ᱵᱚᱱᱟ᱾ ᱟᱨ ᱡᱚᱛᱚ ᱜᱨᱟᱢ ᱥᱚᱵᱷᱟ ᱠᱚ ᱵᱟᱝᱠᱷᱟᱱ ᱮᱴᱠᱮᱴᱚᱬᱮ ᱵᱮᱲᱟ ᱨᱮᱜᱮ ᱟᱞᱮ ᱫᱚ ᱜᱚᱴᱟ ᱯᱟᱠᱟᱲ ᱠᱚᱞᱮ ᱫᱟᱹᱲ ᱥᱮᱴᱮᱨᱚᱜ ᱠᱟᱱᱟ᱾ ᱟᱨ ᱜᱚᱴᱟ ᱜᱮᱞᱮ ᱥᱮᱱ ᱟᱠᱟᱱ ᱜᱮᱭᱟ᱾ ᱜᱨᱟᱢ ᱥᱚᱵᱷᱟ ᱦᱩᱭᱩᱜ, ᱵᱟᱝ ᱜᱨᱟᱢ ᱥᱚᱵᱷᱟ ᱦᱩᱭᱩᱜ, ᱡᱩᱫᱤ ᱡᱟᱦᱟᱸᱭ ᱟᱹᱫᱤᱵᱟᱹᱥᱤ ᱡᱟᱦᱟᱱᱟᱜ ᱵᱤᱯᱚᱫ ᱨᱮ ᱯᱟᱲᱟᱣ ᱞᱮᱱᱟᱭ, ᱮᱱᱠᱷᱟᱱ ᱚᱸᱰᱮ ᱟᱞᱮ ᱥᱮᱴᱮᱨ ᱞᱮ ᱛᱟᱦᱮᱱ ᱜᱮᱭᱟ᱾ ᱥᱟᱱᱟᱢ ᱠᱚ ᱛᱮᱦᱮᱧ ᱟᱵᱚ ᱱᱚᱰᱮ ᱡᱟᱦᱟᱸ ᱨᱮᱞᱤ ᱵᱚᱱ ᱦᱮᱡ ᱟᱠᱟᱱᱟ, ᱱᱚᱣᱟ ᱫᱚ ᱟᱵᱚᱣᱟᱜ ᱯᱟᱨᱥᱚᱱᱟᱞ ᱨᱮᱞᱤ ᱫᱚ ᱵᱟᱝ ᱠᱟᱱᱟ, ᱦᱤᱡᱩᱜ ᱠᱟᱱ ᱯᱤᱲᱦᱤ ᱠᱚᱣᱟᱜ ᱨᱮᱞᱤ ᱠᱟᱱᱟ᱾ ᱛᱮᱦᱮᱧ ᱧᱮᱞ ᱧᱟᱢᱚᱜ ᱠᱟᱱᱟ ᱱᱚᱰᱮ ᱨᱩᱢᱴᱟ ᱢᱟᱭᱤᱱ, ᱧᱮᱞ ᱧᱟᱢᱚᱜ ᱠᱟᱱᱟ ᱛᱮᱦᱮᱧ ᱛᱤᱨᱤᱝ ᱵᱞᱚᱠ ᱨᱮ ᱠᱩᱡᱩ ᱰᱮᱢ, ᱡᱟᱦᱟᱸ ᱵᱚᱱ ᱢᱮᱱᱟ ᱤᱪᱟᱹᱜ ᱰᱮᱢ, ᱚᱱᱠᱟᱱᱟᱜ ᱟᱹᱰᱤ ᱜᱟᱱ ᱡᱤᱱᱤᱥ ᱟᱹᱞᱤᱧ ᱱᱤᱛᱚᱜ ᱪᱟᱞᱟᱣ ᱠᱟᱛᱮ ᱯᱷᱤᱞᱰ ᱞᱤᱧ ᱤᱱᱠᱩᱣᱟᱨᱤ ᱟᱠᱟᱫᱼᱟ ᱠᱤ ᱩᱱᱠᱩ ᱨᱮᱱ ᱜᱤᱫᱽᱨᱟᱹ ᱠᱚ ᱛᱮᱦᱮᱧ ᱟᱹᱰᱤ ᱱᱟᱦᱟᱪᱟᱨ ᱨᱮ ᱢᱮᱱᱟᱜ ᱠᱚᱣᱟ, ᱚᱞ ᱯᱟᱲᱦᱟᱣ ᱨᱮ ᱟᱹᱰᱤ ᱯᱨᱚᱵᱞᱮᱢᱥ ᱨᱮ ᱢᱮᱱᱟᱜ ᱠᱚᱣᱟ, ᱡᱟᱦᱟᱸ ᱠᱤ ᱩᱱᱠᱩ ᱪᱟᱞᱟᱣ ᱠᱟᱛᱮ ᱟᱹᱞᱤᱧ ᱠᱩᱞᱤ ᱞᱮᱫ ᱠᱚᱣᱟ, ᱢᱤᱫᱴᱟᱝ ᱜᱤᱫᱽᱨᱟᱹ ᱛᱮ ᱱᱤᱭᱟᱹ ᱫᱷᱟᱣ ᱡᱟᱦᱟᱸ ᱞᱮᱠᱟ ᱢᱮᱴᱨᱤᱠ ᱵᱳᱨᱰ ᱠᱚ ᱮᱢ ᱠᱮᱜᱼᱟ, ᱩᱱᱤ ᱜᱤᱫᱽᱨᱟᱹ ᱠᱟᱥᱴ ᱨᱮᱥᱤᱰᱮᱱᱴ ᱤᱱᱠᱟᱢ ᱵᱟᱭ ᱧᱟᱢ ᱫᱟᱲᱮᱭᱟᱜᱼᱟ᱾ ᱩᱱᱤ ᱠᱟᱥᱴ ᱨᱮᱥᱤᱰᱮᱱᱴ ᱤᱱᱠᱟᱢ ᱵᱟᱭ ᱧᱟᱢᱟ ᱢᱤᱫᱴᱟᱝ ᱟᱹᱫᱤᱵᱟᱹᱥᱤ ᱜᱤᱫᱽᱨᱟᱹ, ᱛᱚ ᱩᱱᱤ ᱟᱹᱫᱤᱵᱟᱹᱥᱤᱭᱟᱜ ᱯᱷᱮᱥᱤᱞᱤᱴᱤ ᱵᱟᱭ ᱧᱟᱢ ᱫᱟᱲᱮᱭᱟᱜᱼᱟ᱾ ᱚᱱᱠᱟ ᱠᱟᱛᱮ ᱟᱵᱚ ᱵᱟᱹᱭ ᱵᱟᱹᱭ ᱛᱮ ᱟᱹᱰᱤ ᱜᱟᱱ ᱡᱤᱱᱤᱥ ᱱᱩᱭ ᱥᱚᱨᱠᱟᱨ ᱟᱵᱚ ᱦᱟᱱᱟ ᱱᱚᱣᱟ ᱛᱮ ᱠᱚᱪᱞᱚᱱ ᱵᱚᱱᱟᱭ ᱟᱨ ᱟᱵᱚ ᱟᱹᱰᱤ ᱜᱟᱱ ᱠᱚᱢ ᱤᱫᱤᱭᱮᱫᱟᱭ᱾ ᱟᱨ ᱚᱱᱟ ᱠᱚᱢ ᱤᱫᱤ ᱠᱟᱛᱮ ᱟᱵᱚ ᱵᱟᱝ ᱵᱚᱱ ᱴᱷᱤᱠᱟᱹ ᱫᱟᱲᱮᱭᱟᱜ ᱠᱟᱱᱟ, ᱰᱟᱭᱨᱮᱠᱴ ᱫᱚ ᱵᱟᱝ, ᱤᱱᱰᱟᱭᱨᱮᱠᱴ ᱛᱮ ᱢᱟᱨᱮᱫ ᱵᱚᱱᱟᱭ᱾ ᱵᱟᱨ ᱯᱩᱭᱥᱟᱹ ᱠᱚᱢ ᱵᱮᱥᱤ ᱮᱢᱟ ᱵᱚᱱ ᱠᱟᱱᱟᱭ ᱟᱨ ᱢᱮᱛᱟ ᱵᱚᱱ ᱠᱟᱱᱟᱭ ᱱᱩᱭ ᱥᱚᱨᱠᱟᱨ ᱠᱤ ᱱᱚᱣᱟ ᱡᱟᱭᱜᱟ ᱠᱷᱚᱱ ᱥᱟᱦᱟ ᱡᱚᱝ ᱢᱟ᱾ ᱟᱨ ᱟᱵᱚᱨᱮᱱ ᱱᱮᱛᱟ ᱢᱚᱱᱛᱨᱤ ᱡᱟᱦᱟᱸᱭ ᱜᱮ ᱢᱮᱱᱟᱜ ᱟᱠᱟᱫ ᱠᱚ, ᱩᱱᱠᱩ ᱟᱵᱚ ᱤᱫᱤ ᱠᱟᱛᱮ ᱵᱚᱱ ᱥᱮᱬᱟ ᱟᱠᱟᱫ ᱠᱚᱣᱟ, ᱟᱵᱚ ᱟᱹᱫᱤᱵᱟᱹᱥᱤ ᱯᱟᱣᱟᱨ ᱤᱫᱤ ᱠᱟᱛᱮ ᱵᱚᱱ ᱥᱮᱬᱟ ᱟᱠᱟᱫ ᱠᱚᱣᱟ, ᱠᱤᱱᱛᱩ ᱩᱱᱠᱩ ᱛᱮᱦᱮᱧ ᱟᱵᱚ ᱟᱹᱫᱤᱵᱟᱹᱥᱤ ᱵᱟᱠᱷᱨᱟ ᱛᱮᱫᱚ ᱯᱩᱨᱟᱹᱯᱩᱨᱤ ᱫᱟᱵᱟᱣ ᱠᱟᱛᱮ ᱢᱮᱱᱟᱜ ᱠᱚᱣᱟ᱾ ᱟᱨ ᱫᱤᱠᱩ ᱞᱟᱹᱜᱤᱫ ᱛᱮᱠᱷᱟᱱ ᱫᱚ ᱛᱮᱦᱮᱧ ᱟᱠᱚ ᱨᱟᱡᱽ ᱨᱮᱠᱚ ᱵᱷᱟᱥᱚᱱᱮᱜᱼᱟ, ᱟᱠᱚ ᱫᱚ ᱢᱟᱨᱟᱜ ᱯᱚᱛᱟᱢ ᱞᱮᱠᱟ ᱠᱚ ᱪᱮᱨᱮᱡᱮᱫ ᱠᱚᱣᱟ᱾ ᱟᱨ ᱟᱵᱚ ᱫᱚ ᱡᱚᱛᱚ ᱥᱟᱱᱟᱢ ᱠᱚ ᱠᱩᱠᱩᱰᱩᱵᱩᱨ ᱞᱮᱠᱟ ᱢᱮᱱᱟᱜ ᱵᱚᱱᱟ᱾ ᱟᱠᱚ ᱫᱚ ᱠᱩ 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 ᱠᱟᱛᱮ ᱫᱤᱠᱩ ᱥᱚᱱᱟ ᱠᱷᱟᱧᱪᱟ ᱨᱮ ᱢᱮᱫ ᱫᱚᱦᱚ ᱠᱟᱛᱮ ᱢᱮᱫ ᱠᱚ ᱠᱟᱬᱟ ᱟᱠᱟᱫ ᱠᱚᱣᱟ᱾ ᱟᱨ ᱟᱵᱚ ᱫᱚ ᱟᱠᱚ ᱛᱚᱣᱟ ᱴᱟᱣᱟᱨ ᱠᱚ ᱟᱡᱚ ᱟᱠᱚ ᱠᱟᱱᱟ᱾ ᱟᱨ ᱟᱠᱚ ᱫᱚᱠᱚ ᱮᱢᱟ ᱠᱚ ᱠᱟᱱᱟ ᱠᱩ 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 ᱟᱨ ᱠᱩ ᱠᱩ ᱰᱩᱵᱩᱨ ᱠᱩ᱾ ᱪᱮᱫᱟᱜ ᱱᱚᱝᱠᱟ ᱪᱮᱫ ᱞᱮᱠᱟᱛᱮ ᱦᱩᱭᱩᱜ ᱠᱟᱱᱟ? ᱛᱮᱦᱮᱧ ᱢᱤᱫ ᱦᱚᱲ ᱟᱵᱚ ᱵᱚᱱ ᱥᱮᱬᱟ ᱠᱮᱫᱮᱭᱟ, ᱛᱮᱦᱮᱧ ᱵᱚᱱ ᱵᱷᱮᱡᱟ ᱠᱮᱫᱮᱭᱟ, ᱛᱮᱦᱮᱧ ᱨᱟᱡᱽᱡᱚ ᱥᱚᱵᱷᱟ ᱵᱚᱱ ᱵᱷᱮᱡᱟᱭᱮᱫ ᱠᱚᱣᱟ, ᱞᱳᱠ ᱥᱚᱵᱷᱟ ᱵᱚᱱ ᱵᱷᱮᱡᱟᱭᱮᱫ ᱠᱚᱣᱟ, ᱵᱤᱫᱷᱟᱱ ᱥᱚᱵᱷᱟ ᱵᱚᱱ ᱵᱷᱮᱡᱟᱭᱮᱫ ᱠᱚᱣᱟ᱾ ᱵᱷᱮᱡᱟ ᱛᱩᱞᱩᱡ ᱟᱵᱚ ᱛᱮᱦᱮᱧ ᱪᱮᱫᱟᱜ ᱨᱳᱰ ᱨᱟᱥᱛᱟ ᱨᱮ ᱟᱵᱚ ᱱᱚᱣᱟ ᱵᱩᱡᱷᱟᱹᱣ ᱛᱮ ᱦᱩᱭᱩᱜᱼᱟ᱾ ᱟᱵᱚ ᱛᱮᱦᱮᱧ ᱟᱵᱚᱨᱮᱱ ᱜᱚᱢᱠᱮ ᱡᱟᱦᱟᱸ ᱠᱤᱱ ᱠᱩᱨᱩᱢᱩᱴᱩ ᱟᱠᱟᱫᱟ, ᱟᱹᱞᱤᱧ ᱜᱩᱨᱩ ᱞᱤᱧ ᱢᱮᱱᱟ, ᱟᱹᱞᱤᱧ ᱨᱮᱱ ᱜᱚᱢᱠᱮ ᱵᱚᱥᱚᱱᱛᱚ ᱵᱷᱟᱭ, ᱱᱩᱠᱤᱱ ᱦᱩᱭᱩᱜ ᱠᱟᱱᱟ ᱠᱤᱱ ᱟᱹᱞᱤᱧ ᱨᱮᱱ ᱥᱩᱛᱩᱜ ᱛᱤᱭᱳᱜ ᱠᱟᱛᱮ ᱠᱤᱱ ᱟᱹᱜᱩ ᱟᱠᱟᱫ ᱞᱤᱧᱟ ᱯᱮᱥᱟ ᱜᱨᱟᱢ ᱥᱚᱵᱷᱟ ᱛᱮ᱾ ᱛᱚ ᱟᱵᱚ ᱵᱩᱡᱷᱟᱹᱣ ᱛᱮ ᱦᱩᱭᱩᱜᱼᱟ ᱠᱤ ᱟᱵᱚ ᱤᱫᱤ ᱠᱟᱛᱮ ᱥᱟᱱᱟᱢ ᱫᱤᱥᱚᱢ ᱪᱟᱞᱟᱜ ᱠᱟᱱᱟ, ᱟᱵᱚ ᱤᱫᱤ ᱠᱟᱛᱮ ᱨᱟᱡᱽ ᱠᱚ ᱪᱟᱞᱟᱣᱮᱫᱼᱟ᱾ ᱱᱚᱣᱟ ᱦᱩᱭ ᱟᱠᱟᱱᱟ ᱛᱤᱥ? 1949 ᱡᱟᱱᱩᱣᱟᱨᱤ 1 ᱨᱮ ᱮᱜᱨᱤᱢᱮᱱᱴ ᱠᱚ ᱚᱞ ᱠᱮᱜᱼᱟ, ᱤᱝᱨᱮᱡᱽ ᱠᱚ ᱢᱮᱥᱟ ᱠᱮᱜᱼᱟ ᱳᱰᱤᱥᱟ ᱥᱟᱞᱟᱜ᱾ ᱳᱰᱤᱥᱟ ᱥᱟᱞᱟᱜ ᱠᱚ ᱢᱮᱥᱟ ᱠᱮᱜᱼᱟ᱾ ᱛᱚᱵᱮ ᱥᱨᱤ ᱨᱟᱢᱪᱚᱸᱫᱽᱨᱚ ᱵᱷᱚᱸᱡᱽ ᱫᱮᱵ ᱨᱟᱡᱟ, ᱩᱱᱤ ᱩᱱᱟᱹᱜ ᱠᱚ ᱵᱩᱡᱷᱟᱹᱣ ᱠᱮᱫᱟ, ᱩᱱᱟᱹᱜ ᱠᱚ ᱢᱟᱱᱮ ᱜᱟᱞᱢᱟᱨᱟᱣ ᱠᱚ ᱵᱩᱡᱷᱟᱹᱣ ᱠᱮᱫᱟ, ᱡᱟᱦᱟᱸ ᱯᱚᱨᱮ ᱡᱮ ᱩᱱᱤ ᱱᱤᱱᱟᱹᱜ ᱮ ᱥᱚᱨᱛᱚ ᱞᱮᱜᱼᱟ᱾ ᱛᱚ ᱫᱚᱭᱟ ᱠᱚᱨᱮ ᱛᱮᱦᱮᱧ ᱟᱵᱚ ᱟᱜᱼᱥᱟᱨ ᱠᱟᱹᱯᱤ ᱞᱟᱹᱲᱦᱟᱹᱭ ᱵᱟᱹᱜᱤ ᱠᱟᱛᱮ ᱯᱮᱱ ᱟᱨ ᱠᱟᱜᱚᱡᱽ ᱨᱮᱱᱟᱜ ᱞᱟᱹᱲᱦᱟᱹᱭ ᱵᱚᱱ ᱪᱮᱫ ᱢᱟ᱾ ᱯᱮᱱ ᱟᱨ ᱠᱟᱜᱚᱡᱽ ᱨᱮᱱᱟᱜ ᱞᱟᱹᱲᱦᱟᱹᱭ ᱠᱟᱱ ᱜᱮ ᱛᱮᱦᱮᱧ ᱡᱚᱛᱚ ᱠᱚ ᱢᱟᱱᱟᱣ ᱵᱟᱛᱟᱣᱟ᱾ ᱠᱤ ᱟᱵᱚ ᱜᱩᱞᱤ ᱦᱚᱸ ᱵᱟᱵᱚᱱ ᱡᱚᱢᱟ, ᱠᱤ ᱵᱟᱵᱚᱱ ᱟᱨᱮᱥᱴᱚᱜᱼᱟ, ᱵᱟᱵᱚᱱ ᱫᱟᱞ ᱛᱚᱞ ᱦᱚᱪᱚᱜᱼᱟ᱾ ᱵᱩᱡᱷᱟᱹᱣ ᱫᱟᱲᱮᱭᱟᱜ ᱠᱟᱱᱟ ᱯᱮ? ᱚᱱᱟ ᱞᱟᱹᱲᱦᱟᱹᱭ ᱠᱟᱱ ᱜᱮ ᱠᱤᱪᱷᱤ ᱜᱟᱱ ᱟᱵᱚ ᱥᱚᱢᱟᱡᱽ ᱨᱮᱱ ᱵᱟᱹᱭᱨᱤ, ᱥᱚᱢᱟᱡᱽ ᱨᱮᱱ ᱜᱟᱸᱰᱟᱨ, ᱡᱟᱦᱟᱸ ᱠᱤ ᱥᱟᱶᱛᱟ ᱜᱟᱸᱰᱟᱨ ᱵᱚᱱ ᱢᱮᱛᱟ ᱠᱚ ᱠᱟᱱᱟ, ᱱᱚᱣᱟ ᱢᱮᱛᱟ ᱠᱚ ᱠᱟᱱᱟ ᱠᱚ ᱢᱮᱱᱮᱜᱼᱟ, ᱯᱮᱥᱟ ᱫᱤᱭᱟ ᱪᱮᱫ ᱠᱟᱱᱟ? ᱭᱟ, ᱯᱮᱥᱟ ᱵᱟᱢ ᱵᱟᱲᱟᱭ ᱠᱷᱟᱱ ᱫᱚ ᱪᱮᱫ ᱞᱮᱠᱟᱨᱮᱢ ᱱᱮᱛᱟ ᱟᱠᱟᱱᱟ? 1997 ᱨᱮᱱᱟᱜ ᱩᱲᱤᱥᱥᱟ ᱥᱚᱨᱠᱟᱨ ᱜᱮᱡᱮᱴ ᱱᱳᱴᱤᱯᱷᱤᱠᱮᱥᱚᱱ ᱧᱮᱞ ᱢᱮ᱾ 1997 ᱨᱮ ᱡᱮᱛᱮ ᱵᱮᱲᱮ ᱯᱮᱥᱟ ᱤᱫᱤ ᱠᱟᱛᱮ ᱱᱳᱴᱤᱯᱷᱤᱠᱮᱥᱚᱱ ᱩᱲᱤᱥᱥᱟ ᱥᱚᱨᱠᱟᱨ ᱮ ᱛᱮᱭᱟᱨ ᱠᱮᱜᱼᱟ, ᱣᱟᱨᱰ ᱴᱮᱱ ᱵᱮᱝᱜᱚᱞ ᱥᱚᱨᱯᱚᱧᱪ ᱥᱚᱢᱤᱛᱤ ᱥᱚᱵᱷᱭᱚ ᱡᱤᱞᱟ ᱯᱚᱨᱤᱥᱚᱫ ᱯᱮᱥᱟ ᱟᱭᱤᱱ ᱢᱟᱫᱽᱫᱷᱚᱢ ᱛᱮ ᱛᱮᱦᱮᱧ ᱟᱠᱚ ᱛᱮᱦᱮᱧ ᱥᱤᱴ ᱠᱚ ᱧᱟᱢᱮᱜᱼᱟ ᱛᱤᱸᱜᱩ ᱨᱮᱱᱟᱜ᱾ ᱟᱨᱦᱚᱸ ᱠᱚ ᱢᱮᱱᱟ ᱯᱮᱥᱟ ᱫᱚ ᱪᱮᱫ ᱠᱟᱱᱟ? ᱭᱟ, ᱚᱠᱟ ᱛᱷᱟᱹᱨᱤ ᱨᱮᱯᱮ ᱡᱚᱢᱮᱜᱼᱟ, ᱚᱸᱰᱮ ᱜᱮᱯᱮ ᱤᱡᱮᱜᱼᱟ᱾ ᱟᱨ ᱠᱷᱮᱨᱣᱟᱲ, ᱟᱯᱮ ᱵᱟᱯᱮ ᱜᱩᱡᱩᱜ ᱠᱷᱟᱱ ᱚᱠᱚᱭ ᱜᱩᱡᱩᱜᱼᱟ? ᱚᱠᱟ ᱟᱹᱭᱤᱱ ᱛᱮᱢ ᱵᱟᱧᱪᱟᱣᱟ, ᱚᱱᱟ ᱜᱮᱢ ᱠᱚᱞᱥᱟᱭᱟ᱾ ᱨᱩᱣᱟᱹᱜ ᱠᱟᱱᱟᱢ, ᱚᱠᱟ ᱨᱟᱱ ᱛᱮᱢ ᱵᱮᱥᱚᱜᱼᱟ, ᱚᱱᱟ ᱨᱟᱱᱮᱢ ᱪᱟᱯᱟᱫ ᱜᱤᱰᱤ ᱠᱟᱜ ᱠᱟᱱᱟ, ᱟᱢ ᱫᱚ ᱵᱮᱢᱟᱨ ᱟᱡᱟᱨ ᱛᱮᱢ ᱜᱩᱡᱩᱜ ᱜᱮᱭᱟ᱾ ᱥᱮ ᱵᱟᱝᱟ? ᱟᱹᱫᱤᱵᱟᱹᱥᱤ ᱵᱟᱧᱪᱟᱣ ᱨᱮᱱᱟᱜ ᱨᱟᱱ ᱦᱩᱭᱱᱟ ᱯᱮᱥᱟ ᱟᱹᱭᱤᱱ ᱟᱨ ᱥᱚᱝᱵᱤᱫᱷᱟᱱ ᱨᱮᱱᱟᱜ ᱯᱚᱧᱪᱚᱢ ᱚᱱᱩᱥᱩᱪᱤ ᱟᱨ ᱥᱚᱝᱵᱤᱫᱷᱟᱱ ᱨᱮᱱᱟᱜ 13(3) ᱠᱚ᱾ ᱵᱩᱡᱷᱟᱹᱣ ᱫᱟᱲᱮᱭᱟᱜ ᱠᱟᱱᱟ ᱯᱮ? ᱛᱮᱬᱩᱠᱚᱨᱤ ᱤᱧ ᱢᱟ ᱢᱤᱫᱴᱟᱝ ᱟᱹᱫᱤᱵᱟᱹᱥᱤ ᱥᱚᱢᱟᱡᱽ ᱨᱮᱱᱟᱜ ᱡᱮᱦᱮᱛᱩᱧ ᱡᱚᱱᱢᱚ ᱟᱠᱟᱱᱟ, ᱟᱹᱫᱤᱵᱟᱹᱥᱤ ᱠᱟᱹᱱᱟᱹᱧ, ᱠᱷᱮᱨᱣᱟᱲ ᱠᱟᱹᱱᱟᱹᱧ, ᱠᱷᱮᱨᱣᱟᱲ ᱢᱟᱭᱟᱢ ᱞᱤᱸᱡᱤᱱ ᱠᱟᱱᱟ᱾ ᱛᱮᱬᱩᱠᱚᱨᱤ ᱢᱤᱫᱴᱟᱝ ᱥᱚᱯᱚᱛ ᱞᱮᱠᱟ ᱤᱫᱤ ᱠᱟᱜ ᱠᱤ ᱟᱯᱮ ᱵᱟᱯᱮ ᱜᱚᱲᱚᱣᱟᱹᱧ ᱨᱮᱦᱚᱸ, ᱤᱧ ᱮᱠᱞᱟ ᱛᱮ ᱨᱮᱦᱚᱸ ᱱᱚᱣᱟ ᱥᱟᱜᱟᱲ ᱫᱚᱧ ᱜᱚᱦᱚᱲ ᱠᱟᱜ ᱜᱮᱭᱟ᱾ ᱠᱚᱞᱮᱠᱴᱚᱨ ᱚᱯᱷᱤᱥ ᱨᱟᱡᱽᱡᱚ ᱵᱤᱵᱷᱟᱡᱚᱱ ᱤᱫᱤ ᱠᱟᱛᱮ ᱟᱨ ᱤᱰᱤ ᱠᱚ ᱱᱚᱰᱮ ᱤᱰᱤ ᱠᱚ ᱡᱚ ᱯᱷᱮᱠᱴᱨᱤ ᱞᱟᱹᱜᱤᱫ ᱛᱮ ᱡᱚᱢᱤ ᱚᱫᱷᱤᱜᱨᱚᱦᱚᱱᱮᱜᱼᱟ, ᱚᱱᱟ ᱤᱫᱤ ᱠᱟᱛᱮ ᱟᱨ ᱨᱟᱡᱽᱡᱚ ᱤᱫᱤ ᱠᱟᱛᱮ ᱢᱚᱭᱩᱨᱵᱷᱚᱸᱡᱽ ᱨᱟᱡᱽᱡᱚ ᱛᱟᱦᱮᱱ ᱢᱟ ᱢᱮᱱᱛᱮ ᱡᱮ ᱫᱟᱹᱵᱤ ᱯᱚᱛᱨᱚ ᱵᱚᱱ ᱮᱢ ᱠᱮᱜᱼᱟ 17 ᱫᱚᱯᱷᱟ ᱤᱫᱤ ᱠᱟᱛᱮ, ᱛᱚ ᱥᱚᱵ ᱠᱚᱞᱮᱠᱴᱚᱨ ᱛᱮᱦᱮᱧ ᱚᱸᱰᱮ ᱯᱨᱚᱛᱤᱥᱨᱩᱛᱤ ᱮᱢᱟᱫ ᱠᱮᱜᱼᱟᱭ ᱠᱤ ᱟᱯᱮᱭᱟᱜ ᱡᱚ ᱯᱚᱧᱪᱚᱢ ᱚᱱᱩᱥᱩᱪᱤ ᱨᱮᱱᱟᱜ ᱡᱟᱦᱟᱸ ᱵᱮᱵᱚᱥᱛᱷᱟ ᱢᱮᱱᱟᱜᱼᱟ, ᱚᱱᱟ ᱚᱱᱩᱥᱟᱨ ᱜᱤᱧ ᱠᱟᱹᱢᱤᱭᱟ᱾ ᱥᱤᱰᱩᱞ ᱮᱨᱤᱭᱟ ᱨᱮᱱᱟᱜ ᱡᱟᱦᱟᱸ ᱟᱹᱭᱤᱱ ᱠᱟᱹᱱᱩᱱ ᱢᱮᱱᱟᱜᱼᱟ, ᱚᱱᱟ ᱦᱤᱥᱟᱹᱵ ᱜᱤᱧ ᱠᱟᱹᱢᱤᱭᱟ᱾ ᱚᱱᱟ ᱨᱮᱱᱟᱜ ᱨᱮᱠᱚᱨᱰᱤᱝ ᱢᱮᱱᱟᱜᱼᱟ᱾ ᱱᱤᱛᱚᱜ ᱡᱮᱦᱮᱛᱩ ᱞᱟᱭ ᱦᱟᱥᱟ ᱢᱟᱯ, ᱱᱚᱣᱟ ᱢᱟ ᱱᱚᱣᱟ ᱠᱟᱱᱟ, ᱱᱚᱜᱼᱚᱭ ᱮᱢ ᱢᱮᱱ ᱟᱠᱟᱫ ᱚᱠᱟᱛᱮᱢ ᱦᱮᱡ ᱟᱠᱟᱱᱟ? ᱵᱩᱡᱷᱟᱹᱣ ᱫᱟᱲᱮᱭᱟᱜ ᱠᱟᱱᱟ ᱯᱮ? ᱟᱹᱰᱤ ᱢᱟᱨᱟᱝ ᱡᱤᱱᱤᱥ ᱮ ᱞᱟᱹᱭ ᱠᱮᱜᱼᱟ᱾ ᱟᱨ ᱱᱚᱣᱟ ᱚᱱᱩᱥᱟᱨ ᱟᱨ ᱡᱟᱦᱟᱸ ᱫᱟᱹᱵᱤ ᱯᱚᱛᱨᱚ ᱯᱮ ᱮᱢ ᱟᱠᱟᱫᱼᱟ, ᱱᱚᱣᱟ ᱫᱚ ᱨᱟᱥᱴᱨᱚᱯᱚᱛᱤ ᱴᱷᱮᱱ ᱛᱮᱦᱮᱧ ᱟᱹᱭᱩᱵ ᱜᱤᱧ ᱵᱷᱮᱡᱟᱭᱟ ᱢᱮᱱᱛᱮ ᱞᱟᱹᱭᱟᱫ ᱵᱚᱱᱟ᱾ ᱵᱩᱡᱷᱟᱹᱣ ᱠᱮᱫᱟ ᱯᱮ? ᱛᱚ ᱱᱤᱱᱟᱹᱜ ᱜᱮ ᱠᱟᱛᱷᱟ ᱛᱮᱦᱮᱧᱟᱜ ᱫᱚ᱾ ᱟᱨ ᱚᱱᱟ ᱞᱟᱹᱜᱤᱫ ᱛᱮ ᱱᱚᱰᱮ ᱫᱚ ᱟᱵᱚ ᱥᱩᱨ ᱨᱮ ᱡᱟᱯᱟᱜ ᱨᱮ ᱢᱮᱱᱟᱜ ᱠᱚᱣᱟ ᱯᱩᱞᱤᱥ ᱯᱨᱚᱥᱟᱥᱚᱱ, ᱩᱱᱠᱩ ᱱᱩᱱᱟᱹᱜ ᱜᱷᱟᱹᱲᱤᱡ ᱨᱮᱸᱜᱮᱡ ᱛᱮᱛᱟᱝ ᱛᱮ ᱟᱵᱚ ᱠᱚ ᱮᱰᱤ ᱫᱚ ᱯᱩᱞᱤᱥ ᱯᱨᱚᱥᱟᱥᱚᱱ ᱚᱥᱟᱱᱛᱤ, ᱨᱟᱭᱨᱚᱝᱯᱩᱨ ᱯᱩᱞᱤᱥ IIC, SDPO ଏମାନଙ୍କୁ ଆମ କମିଟି ତରଫରୁ ବହୁତ ବହୁତ ଧନ୍ୟବାଦ ଦେଉଛୁ କି ଆଜି ଆମକୁ ସୁରକ୍ଷାରେ ନେଇ ସବ୍ କଲେକ୍ଟର ଅଫିସରେ ପହଞ୍ଚେଇଥିବାରୁ ଆଉ ସବ୍ କଲେକ୍ଟରରୁ ଆସି ଆମର ବ୍ଲକ ପଡ଼ିଆରେ ଆମ ସଭାକୁ ଭଙ୍ଗ ହେବା ପର୍ଯ୍ୟନ୍ତ ଆମକୁ ସହଯୋଗ କରିଥିବାରୁ ଆଜି ରାଇରଙ୍ଗପୁର IIC ସ୍ୱର୍ଣ୍ଣଲତା ମିଞ୍ଜକୁ ଆଉ ସାହୁ ସାରଙ୍କୁ ଆଉ ତାଙ୍କର ଷ୍ଟାଫକୁ ବହୁତ ବହୁତ ଧନ୍ୟବାଦ ଜଣାଉଛୁ। ଆଉ ଏଠି ମିଡିଆ ଭାଇମାନେ ଆମକୁ ସହଯୋଗ କରିଥିବାରୁ ମିଡିଆ ଭାଇଙ୍କୁ ମଧ୍ୟ ଆମେ ବହୁତ ବହୁତ ଧନ୍ୟବାଦ ଜଣାଉଛୁ। ରାଇରଙ୍ଗପୁରବାସୀ ଆମକୁ ଏ ରାଲିରେ ଡିଷ୍ଟର୍ବ ନ କରିଥିବାରୁ ରାଇରଙ୍ଗପୁରବାସୀକୁ ବି ବହୁତ ବହୁତ ଧନ୍ୟବାଦ ଜଣାଉଛୁ। ଜୟ ପେସା।